ᱡᱚᱦᱟᱨ ᱜᱮ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱫᱮᱞᱟ ᱛᱮᱦᱮᱧ ᱟᱨᱦᱚᱸ ᱢᱤᱫᱴᱟᱝ ᱰᱮᱰ ᱵᱷᱤᱰᱤᱭᱳ ᱦᱚᱛᱮ ᱛᱮ ᱟᱯᱮᱧ ᱵᱟᱰᱟᱭ ᱦᱚᱪᱚ ᱯᱮᱭᱟ ᱢᱤᱫ ᱵᱟᱨ ᱵᱟᱰᱟᱭ ᱡᱚᱝ ᱠᱟᱛᱷᱟ᱾ ᱛᱚ ᱵᱚᱭᱦᱟ, ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱞᱟᱹᱭ ᱟᱯᱮᱭᱟ ᱡᱮ ᱟᱵᱚᱣᱟᱜ ᱢᱳᱵᱟᱭᱤᱞ ᱛᱤᱨᱮ ᱦᱮᱝ ᱫᱟᱭ ᱥᱮ ᱟᱵᱚᱣᱟᱜ ᱢᱳᱵᱟᱭᱤᱞ ᱨᱮ ᱥᱚᱯᱷᱴᱣᱮᱭᱟᱨ ᱢᱟᱨᱮᱜ ᱠᱟᱱᱟ, ᱛᱚ ᱢᱳᱵᱟᱭᱤᱞ ᱫᱚ ᱟᱯ ᱴᱩ ᱰᱮᱴ ᱮ ᱠᱷᱚᱡᱚᱜ ᱠᱟᱱᱟ᱾ ᱛᱚ ᱢᱳᱵᱟᱭᱤᱞ ᱥᱚᱯᱷᱴᱣᱮᱭᱟᱨ ᱟᱯᱰᱮᱴ ᱦᱩᱭᱩᱜ ᱠᱟᱱᱟ, ᱤᱱᱟᱹ ᱠᱟᱛᱮ ᱢᱳᱵᱟᱭᱤᱞ ᱢᱚᱡᱽ ᱛᱮ ᱪᱟᱞᱟᱜ ᱠᱟᱱ ᱛᱟᱵᱚᱱᱟ᱾ ᱛᱚ ᱚᱱᱟ ᱵᱟᱵᱚᱛ ᱨᱮᱜᱮ ᱢᱤᱫ ᱵᱟᱨ ᱠᱟᱛᱷᱟ ᱠᱚᱧ ᱞᱟᱹᱭ ᱥᱚᱫᱚᱨ ᱟᱯᱮᱭᱟ᱾ ᱡᱮᱞᱮᱠᱟ ᱢᱳᱵᱟᱭᱤᱞ ᱫᱚ ᱪᱮᱫ ᱞᱮᱠᱟ ᱠᱚ ᱟᱯ ᱴᱩ ᱰᱮᱴᱟ? ᱢᱳᱵᱟᱭᱤᱞ ᱟᱯ ᱴᱩ ᱰᱮᱴ ᱨᱮᱭᱟᱜ ᱫᱚ ᱵᱟᱨᱭᱟ ᱛᱟᱹᱨᱤᱠᱟ ᱛᱟᱦᱮᱱ ᱠᱟᱱᱟ᱾ ᱛᱚ ᱫᱮᱞᱟ ᱯᱟᱹᱦᱤᱞ ᱛᱟᱹᱨᱤᱠᱟ ᱵᱚᱱ ᱧᱮᱞ ᱞᱮᱜᱮ, ᱪᱮᱫ ᱞᱮᱠᱟ ᱟᱵᱚᱣᱟᱜ ᱢᱳᱵᱟᱭᱤᱞ ᱵᱚᱱ ᱟᱯ ᱴᱩ ᱰᱮᱴ ᱫᱟᱲᱮᱭᱟᱜᱼᱟ᱾ ᱯᱟᱹᱦᱤᱞ ᱛᱟᱹᱨᱤᱠᱟ, ᱥᱮᱴᱤᱝ ᱨᱮ ᱪᱟᱞᱟᱜ ᱦᱩᱭᱩᱜᱼᱟ᱾ ᱥᱮᱴᱤᱝ ᱨᱮ ᱥᱮᱱ ᱠᱟᱛᱮ ᱥᱠᱨᱚᱞ ᱠᱟᱛᱮ ᱧᱮᱞᱟ ᱥᱤᱥᱴᱮᱢ, ᱥᱤᱥᱴᱮᱢ ᱡᱟᱦᱟᱸ ᱴᱷᱮᱡ ᱚᱞ ᱠᱟᱱᱟ ᱚᱸᱰᱮ ᱜᱮ ᱠᱞᱤᱠ ᱦᱩᱭᱩᱜᱼᱟ᱾ ᱥᱤᱥᱴᱮᱢ ᱵᱷᱤᱛᱨᱤ ᱨᱮ ᱞᱮᱝᱜᱩᱭᱮᱡᱽ, ᱴᱟᱭᱤᱢ, ᱵᱮᱠᱟᱯ, ᱟᱯᱰᱮᱴᱥ, ᱚᱱᱟ ᱠᱚ ᱛᱟᱦᱮᱱ ᱠᱟᱱᱟ᱾ ᱛᱚ ᱟᱵᱚ ᱫᱚ ᱟᱯᱰᱮᱴ ᱨᱮᱭᱟᱜ ᱠᱟᱱᱟ, ᱚᱱᱟ ᱤᱭᱟᱹᱛᱮ ᱟᱯᱰᱮᱴ ᱨᱮᱵᱚᱱ ᱪᱟᱞᱟᱜᱼᱟ᱾ ᱛᱚ ᱱᱚᱝᱠᱟ ᱦᱮᱡ ᱮᱱᱟ, ᱥᱤᱥᱴᱮᱢ ᱨᱮ ᱠᱞᱤᱠ ᱠᱟᱛᱮ ᱛᱚ ᱪᱮᱛᱟᱱ ᱠᱷᱚᱡ ᱵᱚᱱ ᱧᱮᱞ ᱟᱹᱜᱩᱭᱟ ᱞᱮᱝᱜᱩᱭᱮᱡᱽ ᱤᱱᱯᱩᱴ ᱟᱨ ᱟᱭᱢᱟ ᱰᱷᱮᱨ ᱛᱟᱦᱮᱱ ᱠᱟᱱᱟ ᱚᱱᱟᱨᱮ ᱚᱯᱥᱮᱱᱥ ᱠᱚ᱾ ᱛᱚ ᱟᱵᱚ ᱫᱚ ᱟᱯᱰᱮᱴ ᱨᱮᱭᱟᱜ ᱠᱟᱱ ᱛᱟᱵᱚᱱᱟ, ᱚᱱᱟᱛᱮ ᱞᱟᱛᱟᱨ ᱨᱮ ᱚᱞ ᱟᱠᱟᱱᱟ ᱥᱤᱥᱴᱮᱢ ᱟᱯᱰᱮᱴ, ᱟᱯᱰᱮᱴ ᱴᱩ ᱮᱱᱰᱨᱚᱭᱮᱰ᱾ ᱛᱚ ᱟᱵᱚ ᱫᱚ ᱚᱸᱰᱮ ᱜᱮᱵᱚᱱ ᱪᱟᱞᱟᱣ ᱠᱟᱛᱮ ᱠᱞᱤᱠ ᱟᱵᱚᱱ᱾ ᱛᱚ ᱥᱤᱥᱴᱮᱢ ᱟᱯᱰᱮᱴ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱤᱧᱤᱧ ᱧᱮᱞᱟ, ᱛᱚ ᱚᱱᱟ ᱞᱟᱹᱜᱤᱫ ᱫᱚ ᱢᱟᱲᱟᱝ ᱨᱮ ᱪᱮᱫ ᱪᱤᱠᱟᱹᱭ ᱦᱩᱭᱩᱜ ᱠᱟᱱᱟ, ᱢᱳᱵᱟᱭᱤᱞ ᱰᱮᱴᱟ ᱚᱱ ᱦᱩᱭᱩᱜ ᱠᱟᱱᱟ᱾ ᱛᱚ ᱤᱧ ᱫᱚ ᱢᱳᱵᱟᱭᱤᱞ ᱰᱮᱴᱟ ᱵᱟᱹᱧ ᱚᱱ ᱠᱟᱫᱟ᱾ ᱛᱚ ᱚᱱ ᱠᱟᱛᱮ ᱧᱮᱞ ᱨᱮᱦᱚᱸ ᱤᱧᱟᱹᱜ ᱢᱳᱵᱟᱭᱤᱞ ᱤᱧ ᱵᱟᱲᱟᱭ ᱜᱮᱭᱟ ᱢᱤᱫ ᱵᱟᱨᱭᱟ ᱥᱚᱯᱷᱴᱣᱮᱭᱟᱨ ᱜᱮ ᱤᱧᱟᱹᱜ ᱵᱟᱝ ᱟᱯᱰᱮᱴᱟ, ᱵᱟᱠᱷᱟᱡ ᱡᱚᱛᱚ ᱟᱯᱰᱮᱴ ᱜᱮᱭᱟ᱾ ᱛᱚ ᱪᱮᱠ ᱯᱷᱚᱨ ᱟᱯᱰᱮᱴ ᱚᱸᱰᱮ ᱠᱞᱤᱠ ᱦᱩᱭᱩᱜᱼᱟ᱾ ᱛᱚ ᱠᱞᱤᱠ ᱞᱮᱠᱷᱟᱡ ᱟᱢᱟᱜ ᱢᱳᱵᱟᱭᱤᱞ ᱨᱮ ᱛᱤᱱᱟᱹᱜ ᱟᱯᱰᱮᱴ ᱨᱮᱭᱟᱜ ᱡᱟᱹᱨᱩᱲᱟ ᱚᱱᱟ ᱠᱚᱫᱚ ᱥᱟᱢᱱᱮ ᱨᱮ ᱦᱤᱡᱩᱜᱼᱟ᱾ ᱛᱚ ᱤᱧᱟᱹᱜ ᱢᱳᱵᱟᱭᱤᱞ ᱨᱮ ᱦᱤᱡᱩᱜ ᱠᱟᱱᱟ "Updates are temporarily unavailable, try again later", ᱚᱱᱠᱟ ᱦᱤᱡᱩᱜ ᱠᱟᱱᱟ᱾ ᱛᱚ ᱚᱱᱟ ᱤᱭᱟᱹᱛᱮ ᱱᱚᱸᱰᱮ ᱠᱷᱚᱱ ᱦᱚᱸᱵᱚᱱ ᱟᱯᱰᱮᱴ ᱫᱟᱲᱮᱭᱟᱜᱼᱟ, ᱢᱮᱱᱠᱷᱟᱱ ᱱᱚᱸᱰᱮ ᱠᱷᱚᱱ ᱫᱚ ᱤᱧ ᱵᱟᱹᱧ ᱟᱯᱰᱮᱴᱟ᱾ ᱪᱮᱫᱟᱜ ᱵᱟᱹᱧ ᱟᱯᱰᱮᱴᱟ? ᱚᱱᱟ ᱨᱮ ᱢᱤᱫᱴᱟᱝ ᱠᱟᱨᱚᱱ ᱢᱮᱱᱟᱜᱼᱟ, ᱤᱧ ᱞᱟᱹᱭ ᱟᱯᱮᱭᱟ᱾ ᱚᱸᱰᱮ ᱠᱷᱚᱱ ᱫᱚ ᱴᱳᱴᱟᱞ ᱛᱤᱱᱟᱹᱜ ᱤᱧᱟᱹᱜ ᱥᱚᱯᱷᱴᱣᱮᱭᱟᱨ ᱠᱟᱱᱟ, ᱢᱳᱵᱟᱭᱤᱞ ᱨᱮᱭᱟᱜ ᱡᱚᱛᱚ ᱥᱚᱯᱷᱴᱣᱮᱭᱟᱨ ᱫᱚ ᱢᱟᱨᱮ ᱠᱟᱱᱟ᱾ ᱛᱚ ᱚᱱᱟ ᱟᱯᱰᱮᱴ ᱞᱟᱹᱜᱤᱫ ᱤᱧ ᱴᱷᱮᱱ ᱠᱚᱢ ᱥᱮ ᱠᱚᱢ 2 GB data ᱦᱩᱭᱩᱜ ᱡᱟᱹᱨᱩᱲᱟ, ᱟᱨ ᱢᱤᱫ ᱫᱤᱱ ᱨᱮ 2 GB data ᱫᱚ ᱤᱧᱟᱹᱜ ᱢᱳᱵᱟᱭᱤᱞ ᱨᱮᱫᱚ ᱵᱟᱝ ᱛᱟᱦᱮᱱ ᱠᱟᱱᱟ, 1.5 GB ᱛᱟᱦᱮᱱ ᱠᱟᱱᱟ᱾ ᱚᱱᱟ ᱨᱮᱦᱚᱸ ᱟᱭᱢᱟ ᱤᱱᱴᱟᱨᱱᱮᱴ ᱠᱚ ᱪᱟᱞᱟᱣ ᱪᱟᱞᱟᱣ ᱛᱮ ᱰᱮᱴᱟ ᱤᱧᱤᱧ ᱠᱷᱚᱨᱪᱟ ᱠᱟᱜ ᱠᱟᱱᱟ᱾ ᱛᱚ ᱟᱥᱟᱱ ᱪᱮᱫ ᱦᱩᱭᱩᱜᱼᱟ, ᱨᱳᱡᱽ ᱦᱤᱞᱳᱜ ᱤᱧ ᱢᱤᱢᱤᱫ ᱜᱚᱴᱮᱡ ᱥᱮ ᱵᱟᱵᱟᱨ ᱜᱚᱴᱮᱡ ᱤᱧ ᱮᱯᱞᱤᱠᱮᱥᱚᱱ ᱤᱧ ᱟᱯᱰᱮᱴᱟ᱾ ᱛᱚ ᱚᱱᱟ ᱞᱟᱹᱜᱤᱫ ᱫᱚ ᱪᱮᱫ ᱪᱤᱠᱟᱹᱭ ᱦᱩᱭᱩᱜ ᱛᱤᱧᱟᱹ? ᱫᱚᱥᱟᱨᱟᱜ ᱛᱟᱹᱨᱤᱠᱟ, ᱚᱱᱟ ᱯᱟᱹᱦᱤᱞᱟᱜ ᱛᱟᱹᱨᱤᱠᱟ ᱫᱚ ᱥᱮᱴᱤᱝ ᱨᱮ ᱪᱟᱞᱟᱣ ᱠᱟᱛᱮ, ᱛᱚ ᱥᱮᱴᱤᱝ ᱨᱮ ᱪᱟᱞᱟᱣ ᱠᱟᱛᱮ ᱫᱚ ᱵᱟᱹᱧ ᱟᱯᱰᱮᱴᱟ᱾ ᱟᱥᱟᱱ ᱛᱟᱹᱨᱤᱠᱟ ᱠᱟᱱᱟ ᱯᱞᱮ ᱥᱴᱳᱨ ᱠᱷᱚᱱ ᱟᱯᱰᱮᱴ ᱛᱟᱵᱚᱱ ᱯᱮ᱾ ᱯᱞᱮ ᱥᱴᱳᱨ ᱠᱷᱚᱱ ᱟᱯᱰᱮᱴ ᱨᱮᱭᱟᱜ ᱢᱤᱫᱴᱟᱝ ᱯᱷᱟᱭᱫᱟ ᱱᱚᱣᱟ ᱠᱟᱱᱟ, ᱟᱢ ᱠᱩᱥᱤᱛᱮ ᱟᱢ ᱛᱤᱱᱟᱹᱜ ᱥᱚᱯᱷᱴᱣᱮᱭᱟᱨ ᱢᱤᱫ ᱫᱤᱱ ᱨᱮ ᱟᱯᱰᱮᱴ ᱮᱢ ᱢᱮᱱᱫᱟ, ᱤᱱᱟᱹᱢ ᱟᱯᱰᱮᱴ ᱫᱟᱲᱮᱭᱟᱜᱼᱟ᱾ ᱛᱚ ᱚᱱᱟ ᱞᱟᱹᱜᱤᱫ ᱫᱚ ᱢᱳᱵᱟᱭᱤᱞ ᱨᱮᱭᱟᱜ ᱰᱮᱴᱟ ᱵᱚᱱ ᱚᱱ ᱞᱮᱜᱮ᱾ ᱛᱚ ᱢᱳᱵᱟᱭᱤᱞ ᱨᱮᱭᱟᱜ ᱰᱮᱴᱟ ᱤᱧ ᱯᱷᱞᱟᱭᱤᱴ ᱢᱳᱰ ᱠᱟᱜ ᱛᱟᱦᱮᱱᱟ ᱢᱳᱵᱟᱭᱤᱞ ᱵᱷᱤᱰᱤᱭᱳ ᱨᱮᱠᱚᱨᱰ ᱤᱭᱟᱹᱛᱮ, ᱚᱱᱟ ᱤᱭᱟᱹᱛᱮ ᱛᱷᱚᱲᱟ ᱜᱟᱱ ᱴᱟᱭᱤᱢ ᱮ ᱦᱟᱛᱟᱣᱟ᱾ ᱛᱚ ᱢᱳᱵᱟᱭᱤᱞ ᱨᱮᱭᱟᱜ ᱰᱮᱴᱟ ᱤᱧ ᱚᱱ ᱠᱮᱫᱟ᱾ ᱱᱤᱛᱚᱜ ᱯᱞᱮ ᱥᱴᱳᱨ ᱨᱮᱧ ᱪᱟᱞᱟᱜᱼᱟ᱾ ᱱᱚᱣᱟ ᱫᱚ ᱢᱳᱵᱟᱭᱤᱞ ᱟᱯᱰᱮᱴ ᱨᱮᱭᱟᱜ ᱫᱚᱥᱟᱨ ᱛᱟᱹᱨᱤᱠᱟ ᱠᱟᱱᱟ᱾ ᱯᱞᱮ ᱥᱴᱳᱨ ᱨᱮᱧ ᱪᱟᱞᱟᱜᱼᱟ ᱟᱨ ᱚᱠᱟᱴᱟᱜ ᱥᱚᱯᱷᱴᱣᱮᱭᱟᱨ ᱤᱧ ᱟᱯᱰᱮᱴ ᱤᱧ ᱢᱮᱱᱫᱟ, ᱚᱱᱟ ᱥᱚᱯᱷᱴᱣᱮᱭᱟᱨ ᱯᱞᱮ ᱥᱴᱳᱨ ᱨᱮ ᱤᱧᱤᱧ ᱥᱮᱸᱫᱽᱨᱟᱭᱟ᱾ ᱛᱚ ᱯᱩᱨᱟᱹ ᱱᱚᱝᱠᱟ ᱳᱯᱮᱱ ᱴᱷᱤᱠᱚᱜᱼᱟ᱾ ᱤᱱᱟᱹ ᱠᱟᱛᱮ ᱯᱞᱮ ᱥᱴᱳᱨ ᱨᱮ ᱡᱟᱦᱟᱸᱴᱟᱜ ᱥᱚᱯᱷᱴᱣᱮᱭᱟᱨ ᱟᱯᱰᱮᱴ ᱮᱢ ᱢᱮᱱ ᱮᱫᱟ, ᱚᱱᱟ ᱥᱮᱸᱫᱽᱨᱟᱭ ᱢᱮ᱾ ᱢᱟᱱ ᱞᱤᱭᱟ ᱤᱧ ᱠᱨᱳᱢ ᱵᱨᱟᱣᱡᱟᱨ ᱜᱮ ᱤᱧ ᱟᱯᱰᱮᱴ ᱤᱧ ᱢᱮᱱᱫᱟ, ᱛᱚ ᱠᱨᱳᱢ ᱵᱨᱟᱣᱡᱟᱨ ᱤᱧ ᱟᱯᱰᱮᱴ ᱫᱟᱲᱮᱭᱟᱜᱼᱟ᱾ ᱢᱮᱱᱠᱷᱟᱱ ᱤᱧ ᱤᱱᱟᱹᱜ ᱫᱷᱮᱭᱟᱱ ᱠᱟᱛᱮᱧ ᱟᱯᱰᱮᱴᱟ, ᱥᱮ ᱟᱯᱰᱮᱴ ᱛᱟᱵᱚᱱ ᱯᱮ, ᱡᱮ ᱟᱢᱟᱜ ᱢᱳᱵᱟᱭᱤᱞ ᱨᱮ ᱛᱤᱱᱟᱹᱜ ᱰᱮᱴᱟ ᱟᱢᱮᱢ ᱥᱟᱨᱮᱡ ᱠᱟᱫᱟ᱾ ᱛᱚ ᱠᱨᱳᱢ ᱵᱨᱟᱣᱡᱟᱨ ᱤᱧ ᱴᱷᱮᱱ ᱤᱱᱥᱴᱚᱞ ᱢᱮᱱᱟᱜᱼᱟ, ᱛᱤᱱᱟᱹᱜ ᱟᱢ ᱞᱟᱦᱟᱨᱮᱢ ᱤᱱᱥᱴᱚᱞ ᱠᱟᱫᱟ, ᱚᱱᱟᱜᱮ ᱟᱯᱰᱮᱴ ᱦᱩᱭᱩᱜ ᱛᱟᱢᱟ᱾ ᱛᱚ ᱠᱨᱳᱢ ᱵᱨᱟᱣᱡᱟᱨ ᱟᱯᱰᱮᱴ ᱞᱟᱹᱜᱤᱫ ᱤᱧ ᱴᱷᱮᱱ ᱫᱚ 34 MB ᱦᱩᱭᱩᱜ ᱡᱟᱹᱨᱩᱲ ᱜᱮᱭᱟ, ᱡᱚᱵᱠᱤ ᱤᱧᱟᱹᱜ ᱢᱳᱵᱟᱭᱤᱞ ᱨᱮ 34 MB ᱦᱚᱸ ᱱᱤᱛᱚᱜ ᱵᱟᱹᱱᱩᱜ ᱟᱠᱟᱫᱟ᱾ ᱛᱚ ᱚᱱᱟ ᱞᱟᱹᱜᱤᱫ ᱪᱮᱫ ᱤᱧ ᱪᱤᱠᱟᱹᱭᱟ? ᱮᱴᱟᱜᱟᱜ ᱥᱚᱯᱷᱴᱣᱮᱭᱟᱨ ᱚᱠᱟᱴᱟᱜ ᱫᱚ ᱤᱧᱟᱹᱜ ᱢᱳᱵᱟᱭᱤᱞ ᱨᱮ ᱤᱱᱥᱴᱚᱞ ᱢᱮᱱᱟᱜᱼᱟ, ᱚᱱᱟ ᱥᱚᱯᱷᱴᱣᱮᱭᱟᱨ ᱟᱯᱰᱮᱴ ᱠᱟᱛᱮᱧ ᱧᱮᱞ ᱦᱚᱪᱚ ᱯᱮᱭᱟ᱾ ᱛᱚ ᱵᱨᱟᱣᱡᱟᱨ ᱯᱷᱚᱨ ᱮᱱᱰᱨᱚᱭᱮᱰ ᱤᱧ ᱴᱷᱮᱱ ᱢᱮᱱᱟᱜᱼᱟ ᱤᱱᱥᱴᱚᱞ ᱜᱮ᱾ ᱱᱚᱣᱟ ᱤᱧ ᱢᱟᱨᱮ ᱠᱟᱱ ᱛᱤᱧᱟᱹ ᱤᱧᱟᱹᱜ ᱢᱳᱵᱟᱭᱤᱞ ᱨᱮ, ᱱᱚᱣᱟ ᱟᱹᱰᱤ ᱫᱤᱱ ᱨᱮᱧ ᱤᱱᱥᱴᱚᱞ ᱞᱮᱫᱟ, ᱤᱱᱟᱹ ᱠᱟᱛᱮ ᱫᱚ ᱱᱚᱣᱟ ᱮᱠᱥᱯᱟᱭᱟᱨ ᱠᱟᱱᱟ᱾ ᱛᱚ ᱧᱮᱞᱟᱵᱚᱱ ᱱᱚᱝᱠᱟ᱾ ᱛᱚ ᱵᱨᱟᱣᱡᱟᱨ ᱯᱷᱚᱨ ᱮᱱᱰᱨᱚᱭᱮᱰ, ᱚᱱᱟ ᱨᱮᱧ ᱠᱞᱤᱠ ᱠᱮᱫ ᱠᱷᱟᱱ ᱱᱚᱝᱠᱟ ᱦᱮᱱᱟᱜᱼᱟ, ᱟᱱᱤᱱᱥᱴᱚᱞ ᱟᱨ ᱟᱯᱰᱮᱴ᱾ ᱛᱚ ᱤᱧ ᱫᱚ ᱱᱚᱣᱟ ᱫᱚᱧ ᱟᱯᱰᱮᱴ ᱞᱟᱹᱜᱤᱫ, ᱛᱚ ᱟᱯᱰᱮᱴ ᱨᱮᱧ ᱠᱞᱤᱠᱟ᱾ ᱱᱚᱣᱟ ᱫᱚ ᱱᱤᱛᱚᱜ ᱟᱯᱰᱮᱴᱚᱜᱼᱟ᱾ ᱛᱚ ᱚᱱᱟ ᱞᱟᱹᱜᱤᱫ ᱢᱤᱫ ᱜᱷᱟᱹᱲᱤ ᱛᱟᱺᱜᱤ ᱦᱩᱭᱩᱜ ᱛᱟᱵᱚᱱᱟ᱾ ᱧᱮᱞ ᱫᱟᱯᱮ, ᱱᱚᱣᱟ ᱱᱤᱛᱚᱜ ᱫᱚ ᱤᱱᱥᱴᱚᱞᱚᱜ ᱠᱟᱱᱟ᱾ ᱛᱚ ᱤᱱᱥᱴᱚᱞ ᱛᱤᱨᱮ ᱯᱷᱤᱱᱤᱥᱚᱜᱼᱟ, ᱛᱚᱵᱮ ᱜᱮ ᱢᱳᱵᱟᱭᱤᱞ ᱵᱮᱠ ᱠᱟᱛᱮ ᱛᱟᱭᱱᱚᱢ ᱥᱮᱫ ᱨᱩᱣᱟᱹᱲ ᱛᱟᱵᱚᱱ ᱯᱮ᱾ ᱱᱚᱣᱟ ᱫᱚ ᱱᱤᱛᱚᱜ ᱟᱯᱰᱮᱴ ᱮᱠᱫᱚᱢ ᱠᱚᱢᱯᱞᱤᱴ ᱮᱱᱟ, ᱳᱯᱮᱱ ᱦᱤᱡᱩᱜ ᱠᱟᱱᱟ᱾ ᱛᱚ ᱱᱚᱸᱰᱮ ᱠᱷᱚᱱ ᱳᱯᱮᱱ ᱫᱟᱲᱮᱭᱟᱜᱼᱟ, ᱢᱮᱱᱠᱷᱟᱱ ᱤᱧ ᱫᱚ ᱱᱤᱛᱚᱜ ᱵᱟᱹᱧ ᱳᱯᱮᱱᱟ, ᱵᱮᱠ ᱠᱟᱛᱮ ᱥᱤᱫᱷᱟᱹᱧ ᱪᱟᱞᱟᱜ ᱠᱟᱱᱟ᱾ ᱞᱟᱹᱭ ᱟᱯᱮ ᱨᱮᱭᱟᱜ ᱠᱟᱛᱷᱟ ᱫᱚ ᱱᱚᱣᱟ ᱜᱮ ᱛᱟᱦᱮᱸ ᱠᱟᱱᱟ ᱡᱮ ᱢᱳᱵᱟᱭᱤᱞ ᱥᱚᱯᱷᱴᱣᱮᱭᱟᱨ ᱟᱯᱰᱮᱴ ᱨᱮᱭᱟᱜ ᱫᱚ ᱱᱚᱣᱟ ᱛᱟᱹᱨᱤᱠᱟ ᱡᱚᱛᱚ ᱠᱷᱚᱱ ᱟᱥᱟᱱ ᱛᱟᱹᱨᱤᱠᱟ ᱠᱟᱱᱟ᱾ ᱨᱟᱹᱡᱽ ᱦᱤᱞᱳᱜ ᱵᱟᱵᱟᱨ ᱜᱚᱴᱮᱡ ᱟᱨ ᱵᱟᱝᱠᱷᱟᱱ ᱢᱤᱢᱤᱫ ᱜᱚᱴᱮᱡ ᱥᱚᱯᱷᱴᱣᱮᱭᱟᱨ ᱟᱯᱰᱮᱴ ᱢᱮ᱾ ᱢᱤᱫ ᱫᱚᱢ ᱨᱮ ᱟᱯᱰᱮᱴ ᱨᱮᱭᱟᱜ ᱫᱚ ᱟᱹᱰᱤ ᱰᱷᱮᱨ ᱰᱮᱴᱟ ᱪᱟᱵᱟᱜᱼᱟ ᱥᱮ ᱟᱭᱢᱟ ᱰᱮᱴᱟ ᱠᱚ ᱢᱤᱫ ᱫᱚᱢ ᱨᱮ ᱡᱚᱢ ᱪᱟᱵᱟᱭᱟ᱾ ᱚᱱᱟ ᱤᱭᱟᱹᱛᱮ ᱟᱯᱰᱮᱴ ᱨᱮᱭᱟᱜ ᱢᱤᱫᱴᱟᱝ ᱱᱚᱣᱟ ᱦᱚᱸ ᱛᱟᱹᱨᱤᱠᱟ ᱠᱟᱱᱟ, ᱵᱚᱞᱮ ᱢᱤᱢᱤᱫ ᱜᱚᱴᱮᱡ ᱥᱚᱯᱷᱴᱣᱮᱭᱟᱨ ᱟᱢᱮᱢ ᱟᱯᱰᱮᱴ ᱫᱟᱲᱮᱭᱟᱜᱼᱟ᱾ ᱤᱱᱟᱹ ᱠᱟᱛᱮ ᱢᱩᱪᱟᱹᱫ ᱨᱮ ᱡᱚ ᱥᱟᱨᱮᱡᱚᱜᱼᱟ, ᱤᱱᱵᱤᱞᱴ ᱥᱚᱯᱷᱴᱣᱮᱭᱟᱨ ᱛᱟᱦᱮᱱ ᱠᱟᱱᱟ, ᱚᱱᱟ ᱢᱤᱫ ᱫᱚᱢ ᱨᱮᱢ ᱟᱯᱰᱮᱴ ᱫᱟᱲᱮᱭᱟᱜᱼᱟ᱾ ᱛᱚ ᱛᱮᱦᱮᱧ ᱫᱚ ᱤᱱᱟᱹᱜ ᱜᱮ᱾ ᱢᱟ ᱛᱚᱵᱮ ᱤᱧ ᱥᱮᱫ ᱠᱷᱚᱱ ᱢᱩᱪᱟᱹᱫ ᱡᱚᱦᱟᱨ᱾ ᱟᱨᱦᱚᱸ ᱵᱚᱱ ᱧᱟᱯᱟᱢᱟ ᱫᱟᱨᱟᱭ ᱵᱷᱤᱰᱤᱭᱳ ᱨᱮ᱾ ᱛᱚ ᱚᱱᱟ ᱞᱟᱹᱜᱤᱫ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ, ᱚᱠᱚᱭ ᱠᱚ ᱱᱟᱣᱟ ᱵᱷᱤᱭᱩᱣᱟᱨ ᱠᱟᱱᱟ ᱯᱮ᱾ ᱟᱨ ᱵᱷᱤᱰᱤᱭᱳ ᱨᱮ ᱡᱩᱫᱤ ᱡᱟᱦᱟᱱᱟᱜ ᱛᱟᱠᱞᱤᱯ ᱯᱮ ᱵᱩᱡᱷᱟᱹᱣ ᱠᱷᱟᱡ, ᱛᱚ ᱞᱟᱛᱟᱨ ᱥᱮᱫ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟᱹ᱾ ᱟᱨ ᱵᱷᱤᱰᱤᱭᱳ ᱨᱮ ᱴᱷᱤᱠ ᱯᱮ ᱧᱮᱞ ᱠᱮᱫ ᱠᱷᱟᱡ ᱥᱮ ᱢᱚᱡᱽ ᱯᱮ ᱵᱩᱡᱷᱟᱹᱣ ᱠᱮᱫ ᱠᱷᱟᱡ, ᱛᱚ ᱵᱷᱤᱰᱤᱭᱳ ᱦᱚᱸᱯᱮ ᱞᱟᱭᱤᱠ ᱫᱟᱲᱮᱭᱟᱜᱼᱟ᱾